ᱦᱮᱞᱳ ᱥᱴᱩᱰᱮᱱᱴ ᱠᱚ, ᱟᱵᱟᱨ ᱱᱤᱛᱚᱜ ᱫᱚ ᱦᱚᱭᱟᱜ ᱠᱟᱹᱢᱤ ᱦᱚᱨᱟ, ᱚᱨᱛᱷᱟᱛ ᱦᱚᱭᱟᱜ ᱦᱚᱭᱚᱜ ᱠᱟᱹᱢᱤᱛᱮ ᱜᱚᱲᱦᱚᱱᱚᱜ ᱠᱟᱱ ᱚᱛ ᱢᱩᱴᱷᱟᱹᱱ ᱥᱮ ᱩᱯᱮᱞᱚᱜ ᱠᱟᱱ ᱚᱛ ᱢᱩᱴᱷᱟᱹᱱ ᱠᱚ ᱥᱮ ᱵᱩᱥᱟᱹᱲᱚᱜ ᱠᱟᱱ ᱚᱛ ᱢᱩᱴᱷᱟᱹᱱ ᱠᱚᱵᱚᱱ ᱜᱟᱞᱢᱟᱨᱟᱣᱟ ᱥᱮ ᱵᱚᱱ ᱯᱟᱲᱦᱟᱜᱼᱟ᱾ ᱛᱟᱦᱞᱮ ᱦᱚᱭᱟᱜ ᱠᱟᱹᱢᱤᱛᱮ ᱜᱚᱲᱦᱚᱱᱚᱜ ᱠᱟᱱ ᱚᱛ ᱢᱩᱴᱷᱟᱹᱱ ᱠᱚᱫᱚ ᱦᱩᱭᱩᱜ ᱠᱟᱱᱟ ᱦᱚᱭ ᱚᱴᱟᱝ᱾ ᱯᱟᱹᱦᱤᱞᱟᱜ ᱫᱚᱵᱚᱱ ᱧᱮᱞᱟ ᱦᱚᱭ ᱚᱴᱟᱝ᱾ ᱦᱚᱭ ᱚᱴᱟᱝ᱾ ᱛᱟᱦᱞᱮ ᱱᱤᱭᱟᱹᱴᱟᱜ ᱞᱟᱦᱟ ᱪᱮᱯᱴᱟᱨ ᱨᱮ ᱡᱚᱠᱷᱚᱱ ᱦᱚᱭ ᱚᱴᱟᱝ ᱫᱚ ᱛᱷᱚᱲᱟ ᱵᱚᱱ ᱜᱟᱞᱢᱟᱨᱟᱣ ᱵᱟᱲᱟ ᱠᱟᱫᱟ, ᱚᱱᱟ ᱦᱚᱭ ᱚᱴᱟᱝ ᱫᱚ ᱪᱮᱫ ᱞᱮᱠᱟ ᱦᱩᱭᱩᱜᱼᱟ? ᱡᱚᱠᱷᱚᱱ ᱡᱳᱨ ᱛᱮᱭ ᱦᱚᱭᱟ, ᱟᱫᱚ ᱚᱱᱟ ᱥᱟᱢᱟᱝ ᱨᱮ ᱡᱚᱠᱷᱚᱱ ᱨᱚᱦᱚᱲ ᱴᱚᱴᱷᱟ ᱠᱚᱨᱮᱱ ᱡᱚᱠᱷᱚᱱ ᱦᱚᱭ ᱛᱮ ᱚᱸᱰᱮᱱᱟᱜ ᱜᱤᱛᱤᱞ, ᱵᱟᱹᱞᱤ, ᱯᱩᱞᱤ, ᱚᱱᱟ ᱠᱚ ᱥᱟᱱᱟᱢᱮ ᱡᱚᱠᱷᱚᱱᱮ ᱚᱴᱟᱝ ᱤᱫᱤᱭᱟ, ᱟᱫᱚ ᱚᱱᱟ ᱚᱴᱟᱝ ᱠᱟᱠᱷᱟᱱᱟᱜ ᱛᱮ ᱠᱟᱹᱴᱤᱡ ᱠᱟᱹᱴᱤᱡ ᱜᱟᱰᱞᱟᱜ ᱛᱮᱭᱟᱨᱚᱜ ᱞᱮᱱᱠᱷᱟᱱ ᱚᱱᱟ ᱜᱮᱠᱚ ᱢᱮᱛᱟᱜ ᱠᱟᱱᱟ ᱦᱚᱭ ᱚᱴᱟᱝ᱾ ᱤᱝᱨᱮᱡᱤ ᱛᱮᱫᱚ ᱠᱚ ᱢᱮᱛᱟᱜ ᱠᱟᱱᱟ ᱰᱤᱯᱷᱞᱮᱠᱥᱚᱱ ᱦᱳᱞ᱾ ᱡᱮᱞᱮᱠᱟ ᱥᱤᱧ ᱚᱛ ᱨᱮᱱᱟᱜ ᱛᱷᱚᱨ ᱜᱤᱛᱤᱞ ᱴᱟᱺᱰᱤ ᱨᱮ, ᱱᱤᱭᱟᱹ ᱫᱚ ᱫᱷᱟᱸᱫ ᱠᱚ ᱢᱮᱛᱟᱜᱼᱟ, ᱢᱤᱥᱚᱨ ᱨᱮᱫᱚ ᱠᱟᱛᱟᱨᱟ ᱠᱚ ᱢᱮᱛᱟᱜᱼᱟ᱾ ᱫᱷᱟᱹᱨᱛᱤ ᱨᱮᱱᱟᱝ ᱢᱟᱨᱟᱝ ᱩᱛᱟᱹᱨᱟᱱ ᱜᱟᱰᱟ ᱠᱚ ᱢᱮᱛᱟᱜᱼᱟ ᱥᱮ ᱜᱟᱰᱟ ᱠᱟᱱᱟ᱾ ᱛᱟᱨᱯᱚᱨᱮ ᱫᱚᱥᱟᱨᱟᱜ ᱫᱚ ᱦᱩᱭᱩᱜ ᱠᱟᱱ ᱛᱟᱵᱚᱱᱟ ᱪᱮᱫ? ᱫᱚᱥᱟᱨᱟᱜ ᱫᱚᱵᱚᱱ ᱟᱹᱜᱩᱭᱮᱫᱟ ᱜᱳᱨ᱾ ᱫᱚᱥᱟᱨᱟᱜ ᱫᱚ ᱪᱮᱫ ᱵᱚᱱ ᱟᱹᱜᱩᱭᱮᱫᱟ? ᱜᱳᱨ ᱵᱚᱱ ᱟᱹᱜᱩᱭᱮᱫᱟ᱾ ᱪᱮᱫ ᱵᱚᱱ ᱟᱹᱜᱩᱭᱮᱫᱟ? ᱜᱳᱨ᱾ ᱜᱳᱨ ᱫᱚ ᱚᱠᱟᱴᱟᱜ ᱠᱚ ᱢᱮᱛᱟᱜ ᱠᱟᱱᱟ? ᱜᱤᱛᱤᱞ ᱴᱟᱺᱰᱤ ᱨᱮ ᱦᱚᱭ ᱚᱠᱟ ᱥᱮᱫ ᱪᱟᱞᱟᱜ ᱠᱟᱱᱟ, ᱚᱱᱟ ᱪᱟᱞᱟᱜ ᱥᱚᱡᱷᱮ ᱨᱮ ᱡᱩᱫᱤ ᱚᱱᱠᱟᱱᱟᱜ ᱫᱷᱤᱨᱤ ᱥᱮ ᱥᱤᱞᱟ ᱰᱷᱤᱯ ᱛᱟᱦᱮᱱ ᱠᱷᱟᱡ, ᱚᱱᱟ ᱰᱷᱤᱯ ᱨᱮ ᱪᱤᱠᱟᱹᱜ ᱠᱟᱱᱟ? ᱚᱸᱰᱮ ᱫᱚ ᱦᱟᱫᱽᱨᱟᱣ ᱦᱚᱨᱟᱛᱮ ᱞᱟᱛᱟᱨ ᱱᱟᱠᱷᱟ ᱱᱟᱱᱦᱟ ᱟᱨ ᱪᱮᱛᱟᱱ ᱱᱟᱠᱷᱟ ᱫᱚ ᱚᱥᱟᱨ ᱜᱮ ᱥᱤᱞᱟ ᱰᱷᱤᱯ ᱞᱮᱠᱟᱱ ᱚᱛ ᱢᱩᱴᱷᱟᱹᱱ ᱥᱮ ᱚᱛ ᱰᱷᱤᱯ ᱛᱮᱭᱟᱨ ᱞᱮᱱᱠᱷᱟᱡ ᱚᱱᱟ ᱫᱚ ᱜᱳᱨ ᱠᱚ ᱥᱮ ᱜᱟᱨᱟ ᱠᱚ ᱢᱮᱛᱟᱜ ᱠᱟᱱᱟ᱾ ᱱᱤᱭᱟᱹ ᱫᱚ ᱚᱱᱟ ᱟᱫᱽᱨᱟᱣ ᱦᱚᱨᱟ ᱛᱮ ᱚᱠᱟ ᱞᱮᱠᱟ ᱵᱚᱱ ᱢᱮᱛᱟᱜᱼᱟ? ᱫᱷᱚᱨᱚ ᱱᱤᱭᱟᱹ ᱢᱤᱫᱴᱮᱱ ᱰᱷᱤᱯ ᱛᱟᱦᱮᱸ ᱠᱟᱱᱟ ᱱᱚᱝᱠᱟ, ᱟᱫᱚ ᱱᱤᱭᱟᱹ ᱫᱚ ᱛᱟᱹᱠᱤᱡ ᱛᱟᱹᱠᱤᱡ ᱛᱮ ᱱᱤᱭᱟᱹ ᱪᱮᱛᱟᱱ ᱱᱟᱠᱷᱟ ᱫᱚ ᱚᱥᱟᱨ ᱜᱮ ᱛᱟᱦᱮᱸᱭᱮᱱᱟ, ᱞᱟᱛᱟᱨ ᱱᱟᱠᱷᱟ ᱫᱚ ᱱᱚᱝᱠᱟ ᱱᱟᱱᱦᱟ ᱜᱮ ᱚᱛ ᱢᱩᱴᱷᱟᱹᱱ ᱛᱮᱭᱟᱨ ᱟᱛᱟᱨᱚᱜᱼᱟ᱾ ᱱᱤᱭᱟᱹ ᱜᱮ ᱜᱳᱨ ᱫᱚᱠᱚ ᱢᱮᱛᱟᱜ ᱠᱟᱱᱟ᱾ ᱱᱤᱭᱟᱹ ᱫᱚ ᱡᱟᱨᱢᱟᱱᱤ ᱨᱮᱫᱚ ᱯᱮᱪᱠᱮᱞᱥᱮᱱ, ᱜᱨᱮᱴ ᱵᱮᱥᱤᱱ ᱨᱮᱫᱚ ᱦᱩᱰᱩ, ᱚᱱᱠᱟ ᱠᱚ ᱢᱮᱛᱟᱜᱼᱟ᱾ ᱟᱵᱟᱨ ᱱᱤᱭᱟᱹ ᱫᱚ ᱩᱫ ᱞᱮᱠᱟ ᱧᱮᱞᱚᱜ ᱛᱮ, ᱱᱤᱭᱟᱹ ᱫᱚ ᱩᱫ ᱞᱮᱠᱟ ᱧᱮᱞᱚᱜ ᱛᱮ, ᱱᱤᱭᱟᱹ ᱫᱚ ᱢᱟᱥᱨᱩᱢ ᱚᱛ ᱢᱩᱴᱷᱟᱹᱱ ᱦᱚᱸᱠᱚ ᱢᱮᱛᱟᱜᱼᱟ᱾ ᱛᱟᱨᱯᱚᱨᱮ ᱫᱚ ᱦᱤᱡᱩᱜ ᱠᱟᱱᱟ ᱵᱚᱱ ᱡᱩᱭᱜᱮᱱ᱾ ᱡᱩᱭᱜᱮᱱ᱾ ᱡᱩᱭᱜᱮᱱ ᱫᱚ ᱚᱠᱟᱴᱟᱜ ᱵᱚᱱ ᱠᱟᱱᱟ? ᱜᱤᱛᱤᱞ ᱴᱟᱺᱰᱤ ᱨᱮ ᱚᱛ ᱨᱮᱱᱟᱜ ᱪᱮᱛᱟᱱ ᱦᱩᱸᱫᱟᱹ ᱠᱮᱴᱮᱡ ᱟᱨ ᱞᱟᱹᱜᱤᱫ ᱥᱤᱞᱟ ᱰᱷᱤᱯ ᱟᱫᱽᱨᱟᱣ ᱦᱮᱲᱛᱮ ᱠᱮᱴᱮᱡ ᱥᱤᱞᱟ ᱚᱥᱟᱨᱟᱱᱛᱮ ᱥᱚᱢᱟᱱ ᱟᱨ ᱞᱟᱛᱟᱨ ᱱᱟᱱᱦᱟ ᱴᱮᱵᱤᱞ ᱞᱮᱠᱟᱱ ᱚᱛ ᱢᱩᱴᱷᱟᱹᱱ ᱜᱮ ᱡᱩᱭᱜᱮᱱ ᱠᱚ ᱢᱮᱛᱟᱜᱼᱟ᱾ ᱯᱩᱱᱟᱜ ᱫᱚ ᱪᱮᱫ ᱦᱩᱭᱩᱜ ᱠᱟᱱ ᱛᱟᱵᱚᱱᱟ? ᱯᱩᱱᱟᱜ ᱫᱚᱭ ᱢᱮᱱᱫᱟ ᱭᱟᱨᱫᱟᱝ᱾ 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 ᱚᱱᱟ ᱭᱟᱨᱫᱟᱝ ᱫᱚ ᱚᱠᱟᱴᱟᱜ ᱠᱚ ᱢᱮᱛᱟᱜ ᱠᱟᱱᱟ? ᱥᱤᱫᱩᱵ ᱟᱠᱟᱱ ᱥᱮ ᱥᱤᱫᱩᱵ ᱟᱱᱛᱮ ᱠᱮᱴᱮᱡ ᱟᱨ ᱞᱟᱹᱵᱤᱫ ᱥᱤᱞᱟ ᱛᱮᱭᱟᱨ ᱥᱤᱞᱟ ᱰᱷᱤᱯ ᱟᱫᱽᱨᱟᱣ ᱦᱮᱲ ᱠᱟᱠᱷᱟᱱᱟᱜ ᱛᱮ ᱠᱮᱴᱮᱡ ᱥᱤᱞᱟ ᱱᱟᱥᱮ ᱩᱥᱩᱞ ᱵᱮᱢᱟᱱ ᱥᱮ ᱵᱮᱥᱚᱢᱟᱱ ᱵᱩᱨᱩ ᱥᱤᱨᱟᱹ ᱞᱮᱠᱟᱱ ᱚᱛ ᱢᱩᱴᱷᱟᱹᱱ ᱜᱮ ᱭᱟᱨᱫᱟᱝ ᱠᱚ ᱢᱮᱛᱟᱜᱼᱟ᱾ ᱢᱚᱬᱮᱭᱟᱜ ᱫᱚ ᱚᱠᱟᱴᱟᱜ ᱦᱩᱭᱩᱜ ᱠᱟᱱᱟ? ᱢᱚᱬᱮᱭᱟᱜ ᱨᱮᱵᱚᱱ ᱪᱟᱞᱟᱜᱼᱟ᱾ ᱢᱚᱬᱮᱭᱟᱜ ᱫᱚᱭ ᱢᱮᱱᱫᱟ, ᱢᱚᱬᱮᱭᱟᱜ ᱫᱚ ᱪᱮᱫ ᱵᱚᱱ ᱢᱮᱛᱟᱜ ᱠᱟᱱᱟ? ᱢᱚᱬᱮᱭᱟᱜ ᱫᱚ ᱢᱮᱱᱟᱜᱼᱟ ᱴᱚᱱᱴᱚᱨᱰᱚ ᱰᱩᱵᱨᱤ᱾ ᱴᱚᱱᱴᱚᱨᱰᱚ ᱰᱩᱵᱨᱤ᱾ ᱴᱚᱱ ᱴᱚᱨ ᱰᱟᱜ᱾ ᱴᱚᱱᱴᱚᱨ ᱰᱟᱜ᱾ ᱰᱩᱵᱨᱤ, ᱦᱮᱸ᱾ ᱰᱩᱵᱨᱤ᱾ ᱱᱤᱭᱟᱹ ᱴᱚᱱᱴᱚᱨᱰᱚ ᱰᱩᱵᱨᱤ ᱦᱩᱭᱩᱜ ᱠᱟᱱᱟ᱾ ᱡᱟᱨᱢᱟᱱ ᱟᱹᱲᱟᱹ ᱤᱱᱥᱮᱞᱵᱟᱨᱡᱽ ᱨᱮᱱᱟᱜ ᱢᱮᱱᱮᱱ ᱫᱚ ᱦᱩᱭᱩᱜ ᱠᱟᱱᱟ ᱰᱷᱤᱯ ᱥᱤᱨᱟᱹ᱾ ᱟᱨ ᱢᱤᱫ ᱫᱷᱟᱣ ᱤᱧ ᱵᱟᱠᱷᱮᱲ ᱛᱟᱦᱮᱱᱟ, ᱡᱟᱨᱢᱟᱱ ᱟᱹᱲᱟᱹ ᱤᱱᱥᱮᱞᱵᱟᱨᱡᱽ ᱨᱮᱱᱟᱜ ᱢᱮᱱᱮᱱ ᱫᱚ ᱦᱩᱭᱩᱜ ᱠᱟᱱᱟ ᱰᱟᱹᱰᱩ ᱰᱷᱤᱯ᱾ ᱜᱤᱛᱤᱞ ᱴᱟᱺᱰᱤ ᱨᱮ ᱦᱚᱭ ᱠᱟᱹᱢᱤ ᱥᱮ ᱦᱚᱭ ᱠᱟᱹᱢᱤ ᱢᱩᱪᱟᱹᱫ ᱨᱮ ᱠᱟᱹᱴᱤᱡ ᱯᱮᱰᱤᱯᱞᱮᱱ ᱪᱮᱛᱟᱱ ᱦᱚᱭ ᱦᱮᱲ ᱠᱟᱹᱢᱤ ᱠᱟᱠᱷᱟᱱᱟᱜ ᱛᱮ ᱱᱟᱥᱮ ᱩᱥᱩᱞ ᱥᱤᱫᱩ ᱰᱷᱟᱞᱟᱱ ᱪᱤᱠᱟᱹᱲᱟᱱ ᱫᱮᱭᱟ ᱜᱩᱞᱤᱭᱟᱱ ᱦᱮᱲ ᱵᱩᱨᱩ ᱰᱷᱤᱯ ᱜᱮ ᱴᱚᱱᱴᱚᱨᱰᱚ ᱰᱩᱵᱨᱤ ᱠᱚ ᱢᱮᱛᱟᱜᱼᱟ᱾ ᱟᱭᱢᱟ ᱫᱤᱱ ᱛᱮ ᱦᱮᱲ ᱠᱟᱛᱮ ᱠᱟᱹᱴᱤᱡ, ᱢᱟᱱᱮ, ᱴᱚᱱᱴᱚᱨ ᱰᱟᱜ ᱵᱚᱱ ᱧᱟᱢ ᱠᱮᱫᱟ᱾ ᱮᱵᱟᱨ ᱴᱚᱱᱴᱚᱨ ᱰᱟᱜ ᱫᱚᱭ ᱢᱮᱱᱫᱟ, ᱟᱭᱢᱟ ᱫᱤᱱ ᱦᱮᱲ ᱦᱮᱲ ᱠᱟᱠᱷᱟᱱᱟᱜ ᱛᱮ ᱚᱱᱟ ᱴᱚᱱᱴᱚᱨ ᱰᱟᱜ ᱰᱩᱵᱨᱤ ᱡᱩᱫᱤ ᱠᱟᱹᱴᱤᱡ ᱞᱮᱱᱠᱷᱟᱡ, ᱛᱚᱠᱷᱚᱱ ᱚᱱᱟ ᱫᱚ ᱴᱚᱨ ᱠᱚ ᱢᱮᱛᱟᱜᱼᱟ᱾ ᱚᱱᱟ ᱠᱷᱟᱱ ᱟᱨᱦᱚᱸ ᱠᱟᱹᱴᱤᱡ ᱜᱩᱞᱟᱹᱭ ᱰᱷᱤᱯ ᱞᱮᱠᱟᱱ ᱚᱛ ᱢᱩᱴᱷᱟᱹᱱ ᱛᱮᱭᱟᱨ ᱞᱮᱱᱠᱷᱟᱱ, ᱛᱚᱠᱷᱚᱱ ᱫᱚ ᱚᱱᱟ ᱫᱚ ᱵᱟᱱᱦᱟᱴ ᱠᱚ ᱢᱮᱛᱟᱜᱼᱟ᱾ ᱟᱨᱦᱚᱸ ᱚᱱᱟ ᱠᱷᱚᱱ ᱜᱟᱹᱦᱤᱨ ᱛᱮ ᱦᱮᱲ ᱠᱟᱛᱮ ᱵᱳᱞᱰᱟᱨ ᱰᱷᱤᱯ ᱞᱮᱠᱟ ᱚᱛ ᱢᱩᱴᱷᱟᱹᱱ ᱛᱮᱭᱟᱨ ᱞᱮᱱᱠᱷᱟᱱ, ᱛᱚᱠᱷᱚᱱ ᱚᱱᱟ ᱫᱚ ᱠᱮᱥᱮᱞ ᱠᱮᱯᱤᱡᱽ ᱠᱚ ᱢᱮᱛᱟᱜᱼᱟ᱾ ᱛᱟᱦᱞᱮ ᱱᱚᱰᱮ ᱵᱚᱱ ᱧᱮᱞ ᱠᱮᱫᱟ ᱪᱮᱫ? ᱦᱚᱭᱚᱜ ᱠᱟᱹᱢᱤ ᱦᱚᱨᱟᱛᱮ ᱜᱚᱲᱦᱚᱱ ᱠᱟᱱ ᱥᱮ ᱛᱮᱭᱟᱨᱚᱜ ᱠᱟᱱ ᱚᱛ ᱢᱩᱴᱷᱟᱹᱱ, ᱱᱤᱭᱟᱹ ᱵᱚᱱ ᱧᱮᱞ ᱦᱚᱨᱟ ᱠᱮᱫᱟ᱾ ᱱᱤᱭᱟᱹ ᱯᱚᱨᱮ ᱨᱮᱱᱟᱜ ᱥᱮ ᱱᱤᱭᱟᱹ ᱞᱟᱦᱟ ᱨᱮᱱᱟᱜ ᱪᱮᱯᱴᱟᱨ ᱧᱟᱢ ᱞᱟᱹᱜᱤᱫ ᱛᱟᱦᱞᱮ ᱟᱵᱚ ᱡᱩᱫᱤ ᱵᱚᱱ ᱥᱟᱵᱥᱠᱨᱟᱭᱤᱵ ᱫᱚᱦᱚ ᱠᱟᱜ ᱠᱷᱟᱡ, ᱛᱟᱦᱞᱮ ᱚᱵᱚᱥᱥᱳᱭ ᱜᱮ ᱱᱤᱭᱟᱹ ᱪᱮᱯᱴᱟᱨ ᱟᱵᱚ ᱵᱚᱱ ᱥᱮᱸᱫᱽᱨᱟ ᱧᱟᱢ ᱜᱮᱭᱟ᱾